Hi everyone, welcome back to another video. So ᱤᱧ ᱢᱟᱨᱥᱟᱞ, ᱟᱯᱮ ᱯᱮ ᱧᱮᱞᱟ ᱢᱟᱨᱥᱟᱞ ᱢᱩᱨᱢᱩ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱛᱚ ᱛᱮᱦᱮᱧ ᱦᱟᱸᱜ ᱟᱹᱰᱤ ᱫᱤᱱ ᱯᱚᱨᱮ ᱟᱨᱦᱚᱸ ᱚᱰᱚᱠ ᱦᱩᱭ ᱟᱠᱟᱱᱟ ᱰᱤᱭᱩᱴᱤ᱾ ᱛᱟᱞᱟ ᱨᱮᱞᱮ ᱵᱟᱹᱜᱤ ᱧᱚᱜ ᱞᱮᱜᱼᱟ, ᱟᱨ ᱦᱟᱸᱜ ᱥᱴᱟᱨᱴ ᱦᱩᱭᱩᱜ ᱠᱟᱱᱟ᱾ ᱛᱚ ᱠᱚᱢᱯᱞᱤᱴᱚᱜ ᱞᱟᱹᱜᱤᱫ ᱯᱟᱞᱮ 1 ᱢᱟᱥ ᱜᱟᱱ ᱞᱟᱜᱟᱜᱼᱟ᱾ ᱯᱩᱨᱟᱹ ᱦᱮᱵᱤ ᱵᱟᱞᱟ ᱞᱮ ᱥᱩᱴ ᱮᱜᱼᱟ ᱥᱮ, ᱢᱟᱱᱮ ᱵᱮᱠᱟᱨ ᱛᱮ ᱱᱟᱦᱟᱜ ᱦᱮᱵᱤ ᱵᱟᱞᱟ᱾ ᱚᱰᱚᱠ ᱟᱠᱟᱱᱟᱞᱮ, ᱟᱨ ᱠᱤᱪᱷᱩ ᱜᱟᱱ ᱠᱚᱲᱟ ᱠᱚ ᱵᱟᱠᱚ ᱦᱮᱡ ᱟᱠᱟᱱᱟ᱾ ᱢᱟᱲᱟᱝ ᱥᱮᱫ ᱨᱮ ᱢᱤᱫᱴᱟᱝ ᱦᱮᱱᱟᱭᱟ, ᱟᱨ ᱟᱞᱮ ᱱᱚᱰᱮ ᱢᱤᱫᱴᱮᱡ ᱦᱤᱨᱳ, ᱟᱨ ᱱᱚᱛᱮ ᱨᱮ ᱢᱤᱫᱴᱮᱡ᱾ ᱦᱮᱞᱳ᱾ ᱦᱮᱞᱳ᱾ ᱴᱷᱤᱠᱟ, ᱛᱚ ᱫᱮᱞᱟ ᱩᱱᱠᱩ ᱵᱚᱱ ᱛᱟᱺᱜᱤ ᱧᱚᱜ ᱠᱚᱣᱟ᱾ ᱟᱨ ᱟᱞᱮᱭᱟᱜ ᱢᱟᱱᱮ ᱠᱚᱱᱴᱮᱱᱴ ᱵᱮᱱᱟᱣ ᱨᱮ ᱟᱹᱰᱤ ᱜᱟᱱ ᱴᱟᱭᱤᱢ ᱞᱟᱜᱟᱜ ᱠᱟᱱᱟ᱾ ᱛᱚ ᱛᱮᱦᱮᱧᱟᱜ ᱵᱷᱤᱰᱤᱭᱳ ᱨᱮᱦᱚᱸ ᱫᱮᱞᱟ ᱱᱚᱝᱠᱟ ᱜᱮ ᱠᱚᱱᱴᱤᱱᱤᱭᱩ ᱛᱟᱦᱮᱱ ᱯᱮ ᱛᱟᱵᱚᱱ ᱟᱨ ᱧᱮᱞ ᱤᱫᱤ ᱯᱮ ᱱᱟᱦᱟᱜ ᱪᱮᱫ ᱠᱚ ᱪᱮᱠᱟ ᱦᱩᱭᱩᱜ ᱠᱟᱱᱟ᱾ ᱩᱢ ᱵᱟᱲᱟ ᱠᱚᱦᱚᱸ ᱵᱟᱭ ᱦᱩᱭ ᱟᱠᱟᱱᱟ, ᱚᱱᱟ ᱠᱷᱟᱹᱛᱤᱨ ᱢᱟᱱᱮ ᱥᱩᱴ ᱠᱷᱟᱹᱛᱤᱨ ᱱᱟᱦᱟᱜ, ᱵᱟᱠᱷᱟᱱ ᱱᱟᱦᱟᱜ ᱚᱡᱽᱨᱟ ᱦᱚᱸ ᱚᱡᱽᱨᱟᱦᱟ, ᱛᱚ ᱚᱱᱟ ᱦᱤᱥᱟᱹᱵ ᱛᱮ᱾ ᱛᱚ ᱫᱮᱞᱟ ᱱᱚᱰᱮ ᱱᱟᱦᱟᱜ ᱞᱮ ᱥᱮᱴᱮᱨ ᱮᱱᱟ ᱞᱳᱠᱮᱥᱚᱱ ᱨᱮ, ᱱᱚᱜᱼᱚᱭ ᱱᱚᱣᱟ ᱡᱟᱭᱜᱟ ᱨᱮᱜᱮ ᱱᱟᱦᱟᱜ᱾ ᱟᱨ ᱱᱚᱰᱮ ᱜᱮ ᱱᱟᱦᱟᱜ ᱛᱮᱦᱮᱧᱟᱜ ᱫᱚ ᱦᱮᱱᱟᱜᱼᱟ ᱥᱩᱴ ᱠᱟᱹᱴᱤᱡ, ᱟᱨ ᱱᱚᱰᱮ ᱠᱷᱚᱱᱟᱜ ᱜᱮ ᱥᱴᱟᱨᱴᱚᱜ ᱠᱟᱱᱟ᱾ ᱪᱚᱞᱚ ᱛᱚᱵᱮ ᱛᱟᱺᱜᱤ ᱠᱚᱣᱟ ᱵᱚᱱ, ᱟᱨ ᱡᱟᱦᱟᱸ ᱠᱚ ᱦᱮᱱᱟᱜ ᱠᱚᱣᱟ ᱯᱟᱨᱴᱱᱟᱨ ᱠᱚ, ᱛᱚ ᱩᱱᱠᱩ ᱠᱚ ᱦᱮᱡ ᱠᱟᱛᱮ ᱛᱟᱭᱚᱢ ᱫᱚ ᱥᱩᱴ ᱱᱟᱦᱟᱜ ᱥᱴᱟᱨᱴ ᱦᱩᱭᱩᱜᱼᱟ᱾ ᱦᱳᱭ ᱛᱟᱵᱚᱱ, ᱮᱠᱪᱩᱭᱮᱞᱤ ᱱᱚᱰᱮ ᱱᱟᱦᱟᱜ ᱥᱩᱴ ᱦᱩᱭᱩᱜᱼᱟ, ᱱᱚᱣᱟ ᱵᱷᱤᱛᱨᱤ ᱨᱮ᱾ ᱱᱚᱣᱟ ᱵᱷᱤᱛᱨᱤ ᱨᱮ ᱢᱤᱫᱴᱮᱡ ᱥᱤᱱ ᱦᱮᱱᱟᱜᱼᱟ, ᱛᱚ ᱧᱩᱛ ᱜᱮ ᱯᱩᱨᱟᱹ ᱚᱡᱽᱨᱟ ᱟᱠᱟᱱᱟ᱾ ᱯᱮ ᱥᱟᱯᱷᱟᱭ ᱯᱮᱭᱟ ᱩᱞᱞᱩ ᱠᱟ ᱯᱟᱴᱷᱟ᱾ ᱱᱚᱰᱮ, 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 ᱱᱚᱰᱮ ᱠᱟᱹᱡ ᱫᱷᱟᱨᱟ ᱥᱟᱯᱷᱟᱭ ᱯᱮ, ᱵᱩᱡᱷᱟᱹᱣ? ᱟᱨ ᱡᱟᱦᱟᱸ ᱵᱚᱨᱟ ᱠᱚ ᱦᱮᱱᱟᱜᱼᱟ, ᱚᱱᱟ ᱟᱴᱮᱫ ᱯᱮ ᱛᱟᱵᱚᱱ᱾ ᱧᱮᱞ ᱠᱚᱯᱮ, ᱱᱚᱰᱮ ᱡᱚᱱᱛᱩ ᱠᱚ ᱛᱟᱦᱮᱸ ᱠᱚᱜᱼᱟ, ᱡᱚᱱᱛᱩ, ᱵᱟᱠᱷᱟᱱ ᱢᱟᱨᱮ ᱫᱮᱵᱚ ᱡᱚᱱᱛᱩ ᱠᱚ ᱢᱟᱨ ᱵᱚᱱᱟ᱾ ᱩᱱᱠᱩ ᱯᱟᱨᱴᱤ ᱠᱚ ᱦᱮᱱᱟᱜ ᱧᱚᱜ ᱠᱚᱣᱟ, ᱛᱮᱦᱮᱧ ᱟᱨᱦᱚᱸ ᱞᱮ ᱟᱹᱜᱩ ᱧᱚᱜ ᱟᱠᱟᱫ ᱠᱚᱣᱟ, ᱡᱚᱛᱚ ᱞᱮ ᱞᱟᱜᱟ ᱞᱮᱫ ᱠᱚᱣᱟ ᱛᱟᱦᱮᱱ᱾ ᱴᱷᱤᱠ, ᱱᱚᱰᱮ ᱢᱤᱫᱴᱮᱱ ᱱᱟᱦᱟᱜ ᱥᱩᱴ ᱦᱮᱱᱟᱜᱼᱟ, ᱠᱤᱰᱱᱟᱯ ᱥᱩᱴ᱾ ᱠᱟᱹᱴᱤᱡ ᱥᱟᱥᱯᱮᱱᱥ ᱠᱚᱫᱚ ᱠᱟᱹᱴᱤᱡ ᱱᱟᱦᱟᱜ ᱟᱱᱦᱟᱭᱤᱰ ᱧᱚᱜᱚᱜ ᱠᱟᱱᱟ᱾ ᱟᱨ ᱟᱞᱮ ᱱᱟᱦᱟᱜ ᱱᱚᱝᱠᱟᱛᱮ ᱠᱤᱰᱱᱟᱯᱟᱨ ᱱᱟᱦᱟᱜ ᱞᱮ ᱦᱤᱡᱩᱜᱼᱟ᱾ ᱮᱠᱪᱩᱭᱮᱞᱤ ᱢᱟ ᱱᱚᱣᱟ ᱡᱚᱝᱜᱚᱞ ᱨᱮᱜᱮ ᱞᱮ ᱥᱩᱴ ᱵᱟᱲᱟ ᱟᱠᱟᱫᱼᱟ᱾ ᱟᱨ ᱯᱟᱨᱴᱤ ᱠᱚ ᱛᱟᱞᱮ ᱠᱚ ᱦᱮᱡ ᱦᱩᱭᱮᱱᱟ᱾ ᱛᱚ ᱠᱮᱢᱮᱨᱟᱢᱮᱱ ᱟᱨ ᱚᱱᱛᱮ ᱨᱮ ᱦᱮᱱᱟᱜ ᱠᱚᱣᱟ ᱠᱚᱲᱟ ᱠᱚ᱾ ᱪᱚᱞᱚ ᱱᱤᱛᱚᱜ ᱫᱚ ᱟᱨ ᱟᱹᱰᱤ ᱢᱟ ᱯᱩᱨᱟᱹ ᱵᱷᱤᱰᱤᱭᱳ ᱧᱮᱞ ᱞᱟᱹᱜᱤᱫ ᱱᱮᱠᱥᱴ ᱢᱟᱱᱛᱷ ᱱᱟᱦᱟᱜ ᱟᱯᱞᱳᱰᱚᱜᱼᱟ, ᱢᱟᱱᱮ ᱱᱮᱠᱥᱴ ᱢᱟᱱᱛᱷ, ᱦᱳᱭ, ᱜᱟᱯᱟ ᱠᱷᱚᱱᱟᱜ ᱜᱮ ᱪᱟᱹᱞᱩᱜ ᱠᱟᱱᱟ ᱱᱟᱦᱟᱜ ᱱᱮᱠᱥᱴ ᱢᱟᱱᱛᱷ ᱢᱟ ᱟᱨ ᱟᱯᱞᱳᱰᱚᱜᱼᱟ᱾ ᱦᱮᱞᱳ ᱜᱟᱭᱥ, ᱧᱮᱞ ᱫᱟᱲᱮᱭᱟᱹᱧ ᱠᱟᱱ ᱜᱮᱭᱟ ᱯᱮ, ᱢᱮ ᱡᱷᱩᱠᱮᱜᱟ ᱱᱟᱦᱤ ᱥᱟᱞᱟ᱾ ᱥᱟᱞᱟ, ᱢᱟᱲᱟᱝ ᱯᱩᱥᱯᱟ, ᱯᱩᱥᱯᱟ ᱵᱷᱟᱣ᱾ ᱨᱳᱞ ᱦᱩᱭᱩᱜ ᱠᱟᱱᱟ ᱯᱮ᱾ ᱟᱨ ᱦᱟᱲᱟᱢ ᱠᱩᱪ ᱵᱚᱞ᱾ ᱦᱮᱞᱳ, ᱦᱮᱞᱳ᱾ ᱦᱮᱞᱳ ᱜᱮ, ᱦᱮᱞᱳ ᱜᱮ, ᱦᱮᱸ᱾ बिना मोबाइल ते हेलो बोलेगा तो कैसे चलेगा? चलेगा, ऐसा ही चलेगा। ऐसा ही चलेगा। हाँ, चलेगा। हमारा यहाँ ऐसा ही होता है। हमारा यहाँ ऐसा ही होता है, वाह। हाँ। ᱱᱮᱜᱼᱮ ᱞᱮ ᱧᱟᱢ ᱠᱮᱫᱟ ᱛᱟᱵᱚᱱ᱾ ᱱᱚᱰᱮ ᱢᱤᱫᱴᱮᱱ᱾ ᱟᱲᱟᱜ ᱠᱟᱠᱚ ᱯᱮ᱾ Camera, camera. ᱵᱟᱭ ᱫᱟᱲᱮᱭᱟᱜᱼᱟ᱾ ᱪᱚᱞᱚ, ᱥᱟᱨᱜᱟ ᱧᱮᱞ ᱛᱮ ᱫᱟᱹᱲ, ᱦᱮᱸ? ᱤᱧ ᱦᱚᱸᱧ ᱯᱟᱞᱮ ᱠᱚ ᱧᱟᱢ ᱠᱮᱫᱟ ᱡᱤᱞᱤᱧ ᱵᱟᱞᱟ᱾ ᱵᱟᱭ, ᱪᱮᱫ ᱞᱮᱠᱟ? ᱟᱹᱰᱤ ᱱᱟᱯᱟᱭ ᱱᱚᱰᱮ᱾ ᱯᱩᱨᱟᱹᱢ ᱫᱟᱹᱲ ᱠᱮᱜᱼᱟ, ᱦᱮᱸ? ᱦᱳᱭ, ᱦᱳᱭ, ᱵᱚᱛᱚᱨ ᱛᱮ᱾ ᱟᱨᱮ ᱭᱟᱨ᱾ ᱵᱚᱛᱚᱨ ᱛᱮ ᱫᱟᱹᱲ ᱪᱤᱞᱤ ᱧᱮᱞ ᱛᱮᱢ ᱫᱟᱹᱲ ᱠᱮᱜᱼᱟᱢ? ᱪᱤᱞᱤᱢ ᱧᱮᱞ ᱠᱮᱫᱟ? ᱥᱟᱨᱜᱟ ᱦᱚᱯᱚᱱ ᱧᱮᱞ ᱛᱮ ᱪᱟ? ᱠᱷᱟᱛᱟᱨᱱᱟᱠ ᱜᱮᱭᱟ ᱯᱮ᱾ ᱵᱟᱥ᱾ ᱟᱢ ᱠᱷᱟᱹᱞᱤ ᱵᱮᱠᱟᱨ ᱦᱚᱲ ᱠᱟᱱᱟᱢ᱾ ᱥᱮ, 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 ᱫᱩ, ᱫᱩ, ᱫᱩ᱾ ᱵᱮᱠᱟᱨ ᱜᱮ ᱱᱚᱰᱮ ᱢᱮᱱᱟᱢᱟ, ᱦᱟᱴ᱾ ᱵᱞᱚᱜ ᱪᱟᱹᱞᱩ ᱟᱠᱟᱱᱟ, ᱵᱨᱳ᱾ ᱠᱭᱟ ᱵᱚᱞᱪᱷᱤ ᱭᱟᱨ? ᱦᱟᱭ ᱧᱚᱜ ᱢᱮ᱾ ᱦᱮᱞᱳ, ᱜᱟᱛᱮ ᱠᱚ᱾ ᱦᱮᱸ, ᱟᱞᱚᱢ ᱵᱚᱞᱚ ᱦᱟᱛᱟᱲᱚᱜᱼᱟ, ᱥᱩᱴ ᱟᱞᱚᱢ᱾ ᱛᱟᱨᱯᱚᱨᱮ ᱱᱟᱜ ᱵᱚᱞᱚᱱ ᱢᱮ, ᱟᱢ ᱮᱠᱥᱴᱨᱟ ᱠᱟᱱᱟᱢ ᱱᱤᱛᱚᱜ ᱫᱚ᱾ ᱵᱷᱤᱰᱤᱭᱳ ᱨᱮ ᱢᱮᱱᱟᱢᱟ? ᱢᱮᱱᱟᱢᱟ, ᱴᱮᱱᱥᱚᱱ ᱟᱞᱚᱢ ᱤᱫᱤᱭᱟ, ᱱᱚᱣᱟ ᱨᱮᱱᱟᱜ ᱞᱟᱲᱟ ᱠᱟᱱ ᱢᱮ᱾ ᱦᱳᱭ, ᱦᱳᱭ, ᱛᱟᱦᱮᱸ ᱦᱚᱪᱚᱱᱚᱜ, ᱦᱩᱭᱱᱟ᱾ ᱟᱵᱚᱣᱟᱜ ᱧᱮᱞ ᱢᱟ, ᱛᱟᱦᱮᱸ ᱦᱚᱪᱚᱱᱚᱜ᱾ ᱦᱩᱭ ᱢᱟ, ᱦᱩᱭ ᱢᱟ, ᱱᱚᱣᱟ ᱦᱩᱭᱱᱟ, ᱦᱩᱭᱱᱟ᱾ ᱪᱚᱞ, ᱪᱚᱞ᱾ ᱫᱮᱞᱟ, ᱫᱮᱞᱟ, ᱫᱮᱞᱟ᱾ ᱛᱚ ᱯᱷᱟᱭᱱᱟᱞ ᱛᱟᱵᱚᱱ ᱠᱤᱰᱱᱟᱯ ᱵᱟᱞᱟ ᱥᱤᱱ ᱦᱟᱸᱜ ᱯᱮ ᱢᱟ ᱥᱤᱱ ᱞᱮ ᱦᱩᱭ ᱠᱮᱜᱼᱟ᱾ ᱟᱨ ᱱᱤᱛᱚᱜ ᱫᱚ ᱱᱟᱦᱟᱜ ᱞᱳᱠᱮᱥᱚᱱ ᱞᱮ ᱧᱮᱞᱮᱜᱼᱟ, ᱢᱟᱱᱮ ᱠᱤᱰᱱᱟᱯ ᱠᱟᱛᱮ ᱚᱠᱟ ᱨᱮ ᱱᱟᱦᱟᱜ ᱤᱫᱤ ᱦᱩᱭᱩᱜᱼᱟ, ᱛᱚ ᱚᱱᱟ ᱨᱮᱱᱟᱜ ᱞᱳᱠᱮᱥᱚᱱ ᱧᱮᱞ ᱞᱮ ᱪᱟᱞᱟᱜ ᱠᱟᱱᱟ᱾ ᱡᱚᱛᱚ ᱱᱟᱦᱟᱜ ᱠᱚ ᱢᱟᱲᱟᱝ ᱟᱠᱟᱱᱟ ᱛᱚᱵᱮ, ᱛᱟᱵᱚ, ᱛᱟᱞᱮ, ᱡᱟᱦᱟᱸ ᱠᱚᱜᱮ᱾ ᱛᱚ ᱪᱚᱞᱚ ᱟᱜᱮ ᱱᱚᱜᱼᱚ ᱱᱟ ᱞᱳᱠᱮᱥᱚᱱ ᱫᱚᱞᱮ ᱴᱟᱨᱜᱮᱴᱮᱜᱼᱟ, ᱡᱟᱦᱟᱸ ᱦᱮᱱᱟᱜᱼᱟ ᱠᱟᱹᱥᱤ᱾ ᱱᱤᱛᱚᱜ ᱦᱳᱣᱟᱭᱤᱴ ᱦᱳᱣᱟᱭᱤᱴ ᱧᱮᱞᱚᱜ ᱠᱟᱱᱟ, ᱵᱟᱦᱟ ᱟᱠᱟᱱᱟ᱾ ᱚᱱᱟ ᱵᱤᱪ ᱨᱮ ᱡᱟᱦᱟᱸ ᱨᱮ ᱱᱟᱦᱟᱜ ᱡᱩᱫᱤ ᱦᱮᱱᱟᱜᱼᱟ ᱢᱤᱫᱴᱮᱡ ᱯᱷᱟᱸᱠᱟ ᱫᱷᱟᱨᱟ ᱮᱨᱤᱭᱟ, ᱛᱚ ᱚᱱᱟ ᱮᱨᱤᱭᱟ ᱨᱮ ᱦᱩᱱᱟᱹᱝ ᱤᱫᱤ ᱦᱩᱭᱩᱜᱼᱟ, ᱢᱟᱱᱮ ᱞᱳᱠᱮᱥᱚᱱ ᱦᱩᱱᱟᱹᱝ ᱚᱱᱟ ᱨᱮ ᱵᱮᱱᱟᱣ ᱦᱩᱭᱩᱜᱼᱟ᱾ ᱛᱚ ᱧᱮᱞ ᱦᱩᱭᱩᱜ ᱠᱟᱱᱟ ᱚᱠᱟ ᱥᱮᱫ ᱨᱮ ᱡᱟᱭᱜᱟ ᱯᱷᱟᱸᱠᱟ ᱦᱮᱱᱟᱜᱼᱟ ᱪᱮ ᱵᱟᱹᱱᱩᱜᱼᱟ, ᱟᱨ ᱚᱱᱟ ᱦᱤᱥᱟᱹᱵ ᱱᱟᱦᱟᱜ ᱰᱤᱥᱟᱭᱤᱰ ᱦᱩᱭᱩᱜᱼᱟ᱾ ᱟᱨ ᱥᱤᱛᱩᱝ ᱮᱱᱟᱝ ᱛᱟᱵᱚᱱ ᱥᱤᱛᱩᱝ ᱵᱟᱝ, ᱱᱤᱛᱚᱜ ᱫᱚᱭ ᱥᱤᱛᱩᱝ ᱧᱚᱜ ᱟᱠᱟᱫᱼᱟ᱾ ᱮᱱᱟᱝ ᱫᱚ ᱛᱟᱦᱮᱱᱮ ᱫᱟᱜᱮᱜᱼᱟ, ᱢᱟᱱᱮ ᱫᱟᱜ ᱫᱚ ᱵᱟᱝᱟ, ᱨᱤᱢᱤᱞ ᱞᱮᱫᱼᱟ ᱛᱟᱦᱮᱱ ᱫᱟᱜ ᱞᱮᱠᱟ᱾ ᱛᱚ ᱦᱚᱞᱟ ᱦᱚᱸ ᱛᱟᱦᱮᱱ ᱰᱤᱥᱟᱭᱤᱰ ᱞᱮᱫᱼᱟ ᱞᱮ ᱵᱷᱤᱰᱤᱭᱳ ᱵᱮᱱᱟᱣ ᱨᱮᱱᱟᱜ, ᱛᱚ ᱠᱮᱱᱥᱮᱞ ᱮᱱᱟ ᱦᱚᱞᱟ ᱢᱟ᱾ ᱛᱚ ᱛᱮᱦᱮᱧ ᱦᱟᱸᱜ ᱵᱮᱱᱟᱣ ᱦᱩᱭᱩᱜ ᱠᱟᱱᱟ᱾ ᱟᱨ ᱛᱤᱥ ᱞᱮ ᱢᱩᱪᱟᱹᱫᱮᱜᱼᱟ, ᱢᱩᱪᱟᱹᱫ ᱦᱤᱞᱳᱜ ᱱᱟᱜ ᱵᱤᱨᱭᱟᱱᱤ ᱯᱟᱨᱴᱤ ᱦᱮᱱᱟᱜᱼᱟ, ᱚᱱᱟ ᱨᱮᱱᱟᱜ ᱦᱚᱸ ᱵᱷᱤᱰᱤᱭᱳ ᱢᱤᱫᱴᱮᱱ ᱥᱯᱮᱥᱟᱞ ᱵᱮᱱᱟᱜᱼᱟ, ᱛᱚ ᱟᱯᱮ ᱱᱟᱜ ᱧᱮᱞ ᱯᱮ ᱛᱟᱵᱚᱱ᱾ ᱛᱚ ᱱᱚᱜᱼᱚᱭ ᱱᱚᱝᱠᱟ ᱱᱚᱰᱮ ᱫᱚ ᱮᱠᱪᱩᱭᱮᱞᱤ ᱤᱭᱟᱹ ᱛᱟᱦᱮᱸ ᱠᱟᱱᱟ, ᱪᱮᱫ ᱠᱚ ᱢᱮᱛᱟᱜᱼᱟ, ᱩᱞ ᱵᱟᱜᱟᱱ᱾ ᱟᱨ ᱩᱞ ᱠᱚᱫᱚ ᱡᱚᱛᱚ ᱜᱚᱡ ᱪᱟᱵᱟᱭᱮᱱᱟ ᱯᱩᱨᱟᱹ᱾ ᱥᱤᱛᱩᱝ ᱠᱚᱛᱮ ᱜᱚᱡ ᱮᱱᱟ ᱪᱮ ᱟᱛᱟᱨ ᱠᱚᱛᱮ ᱪᱤᱠᱟᱹᱭᱮᱱᱟ, ᱵᱟᱭ ᱢᱮᱱᱚᱜᱚᱜ ᱠᱟᱱᱟ᱾ ᱚᱠᱟ ᱥᱮᱫ ᱨᱮ ᱦᱩᱱᱟᱹᱝ ᱞᱳᱠᱮᱥᱚᱱ ᱵᱚᱱ ᱵᱮᱱᱟᱣᱟ? ᱜᱚᱜ ᱤᱫᱤ ᱫᱚ ᱱᱟᱦᱟᱜ ᱱᱚᱛᱮ ᱠᱷᱚᱡᱟᱜ ᱜᱮ ᱮᱠᱪᱩᱭᱮᱞᱤ᱾ ᱟᱨ ᱞᱳᱠᱮᱥᱚᱱ ᱛᱟᱵᱚᱱ ᱚᱠᱟ ᱥᱮᱫ ᱨᱮ? ᱞᱳᱠᱮᱥᱚᱱ ᱫᱚ ᱦᱟᱸᱰᱮ ᱜᱮ᱾ ᱚᱠᱟ ᱥᱮᱫ ᱨᱮ? ᱚᱠᱟ ᱥᱮᱫ ᱨᱮ? ᱦᱟᱱᱛᱮ, ᱦᱮᱸ? ᱠᱟᱹᱥᱤ ᱜᱟᱡᱟᱲ᱾ ᱠᱟᱹᱥᱤ ᱜᱟᱡᱟᱲ ᱵᱟᱵᱚ ᱫᱷᱚᱨᱟᱭ ᱠᱷᱟᱱ? ᱵᱟᱵᱚ ᱫᱷᱚᱨᱟᱭ ᱠᱷᱟᱱ᱾ ᱟᱫᱚ ᱦᱟᱱᱛᱮ ᱠᱟᱹᱥᱤ ᱫᱚ ᱵᱟᱭ ᱮᱥᱮᱫ ᱟᱠᱟᱱᱟ᱾ ᱚᱱᱮ ᱚᱱᱛᱮ ᱫᱷᱟᱨᱟ ᱟᱫᱚ ᱪᱮᱫ ᱤᱧ ᱢᱮᱱᱟ, ᱪᱮᱫ ᱠᱚᱠᱚ ᱪᱮᱠᱟ ᱟᱠᱟᱱᱟ ᱯᱟᱪᱮ? ᱯᱩᱸᱰ ᱫᱚ ᱯᱩᱸᱰᱚᱜ ᱜᱮᱭᱟ᱾ ᱵᱟᱝ ᱫᱚ ᱵᱟᱝ᱾ ᱱᱚᱜᱼᱚ ᱱᱚᱝᱠᱟ ᱠᱟᱹᱥᱤ ᱵᱟᱦᱟ ᱠᱚ ᱛᱟᱵᱚᱱ ᱱᱚᱜᱼᱚ ᱱᱚᱝᱠᱟ ᱧᱮᱞᱚᱜ ᱠᱟᱱᱟ ᱟᱞᱮ ᱫᱤᱥᱚᱢ ᱨᱮᱱᱟᱜ᱾ ᱠᱟᱹᱥᱤ ᱜᱟᱡᱟᱲ ᱨᱮ ᱯᱩᱸᱰ ᱠᱟᱛᱮᱢ ᱚᱰᱚᱠᱚᱜᱼᱟ᱾ ᱱᱚᱜᱼᱚ ᱱᱚᱰᱮ ᱵᱟᱠᱷᱟᱡ ᱠᱟᱹᱡ ᱫᱷᱟᱨᱟ ᱤᱭᱟᱹ ᱜᱮ ᱟᱨ ᱤᱧᱟᱹᱜ ᱢᱮᱱ ᱫᱚ ᱚᱱᱟ ᱮᱨᱤᱭᱟ ᱨᱮ ᱦᱩᱱᱟᱹᱝ, ᱯᱷᱟᱸᱠᱟ ᱫᱷᱟᱨᱟ ᱮᱨᱤᱭᱟ, ᱪᱮ ᱚᱱᱟ ᱛᱟᱞᱟ ᱫᱷᱟᱨᱟ ᱨᱮ ᱦᱩᱱᱟᱹᱝ᱾ ᱫᱩᱲᱩᱵ ᱫᱚ ᱪᱮᱫ, ᱚᱛ ᱨᱮᱞᱮ ᱫᱩᱲᱩᱵ ᱢᱮᱭᱟ ᱟᱨ ᱪᱮᱫ ᱱᱚᱰᱮ ᱛᱟᱵᱚᱱ ᱢᱮᱱᱟᱜᱼᱟ? ᱵᱷᱟᱭ, ᱟᱵᱚᱣᱟᱜ ᱫᱚ ᱪᱮᱫ ᱦᱚᱸ ᱵᱟᱹᱱᱩᱜᱼᱟ᱾ ᱟᱵᱚᱣᱟᱜ ᱫᱚ ᱟᱨ ᱠᱷᱟᱱ ᱚᱱᱟ ᱫᱟᱨᱮ ᱨᱮᱞᱮ ᱪᱚᱜᱟ ᱢᱮᱭᱟ, ᱚᱱᱟ ᱫᱟᱨᱮ ᱨᱮ ᱨᱮᱵᱮᱱ ᱢᱮ᱾ ᱱᱤᱝᱠᱟᱹ ᱛᱮ ᱦᱚᱨ ᱢᱮᱱᱟᱜ ᱛᱟᱵᱚᱱ, ᱱᱤᱝᱠᱟᱹ ᱛᱮᱫᱚ ᱜᱚᱜ ᱚᱥᱩᱵᱤᱫᱷᱟ ᱧᱚᱜᱚᱜᱼᱟ᱾ ᱱᱚᱝᱠᱟ ᱛᱮᱫᱚ ᱦᱩᱭᱩᱜᱼᱟ, ᱛᱟᱞᱟ ᱫᱷᱟᱨᱟ ᱨᱮ ᱦᱩᱱᱟᱹᱝ, ᱠᱟᱹᱥᱤ ᱜᱟᱡᱟᱲ ᱫᱷᱟᱨᱟ᱾ ᱠᱟᱹᱥᱤ ᱜᱟᱡᱟᱲ ᱠᱷᱟᱱ ᱦᱟᱸᱰᱮ ᱦᱟᱸᱰᱮ ᱵᱚ ᱪᱟᱞᱟᱜᱼᱟ᱾ ᱚᱱᱟ ᱵᱤᱪ᱾ ᱚᱸᱰᱮ ᱫᱚ ᱴᱨᱟᱠᱴᱚᱨ ᱛᱮ ᱤᱭᱟᱹ ᱛᱟᱜᱽᱲᱟ ᱠᱟᱹᱥᱤ ᱠᱚ ᱵᱟᱦᱟ ᱟᱠᱟᱱᱟ, ᱧᱮᱞ ᱧᱮᱞ ᱠᱚ᱾ ᱟᱨ ᱚᱨᱤᱡᱤᱱᱟᱞ ᱵᱷᱤᱰᱤᱭᱳ ᱨᱮᱱᱟᱜ ᱞᱳᱠᱮᱥᱚᱱ ᱨᱮᱱᱟᱜ ᱱᱚᱰᱮ ᱜᱮ ᱛᱟᱦᱮᱱ ᱠᱟᱱᱟ᱾ ᱧᱮᱞ ᱯᱮ ᱛᱟᱵᱚᱱ ᱟᱨ ᱵᱷᱤᱰᱤᱭᱳ᱾ ᱛᱚ ᱞᱳᱠᱮᱥᱚᱱ ᱞᱮ ᱯᱟᱱᱛᱮᱭᱮᱜᱼᱟ, ᱚᱱᱟ ᱧᱟᱢ ᱠᱟᱛᱮ ᱛᱟᱨᱯᱚᱨᱮ ᱥᱩᱴ᱾ ᱟᱹᱰᱤ ᱫᱤᱱ ᱯᱚᱨᱮ ᱱᱟᱜ ᱵᱷᱤᱰᱤᱭᱳ ᱠᱚ ᱦᱤᱡᱩᱜ ᱠᱟᱱᱟ᱾ ᱤᱧᱟᱹᱜ ᱪᱮᱱᱮᱞ ᱨᱮ ᱠᱟᱹᱴᱤᱡ ᱥᱟᱵᱥᱠᱨᱟᱭᱤᱵ ᱧᱚᱜ ᱯᱮ, ᱠᱟᱹᱴᱤᱡ ᱯᱚᱭᱥᱟᱧ ᱠᱟᱢᱟᱣ ᱧᱚᱜᱟ ᱵᱷᱟᱭ, ᱠᱩᱪ ᱪᱟᱦᱤᱭᱮ ᱦᱟᱢᱠᱚ᱾ ᱜᱚᱴᱟ ᱵᱚᱱ ᱫᱟᱬᱟ ᱟᱹᱜᱩ ᱠᱮᱜᱼᱟ, ᱵᱟᱨ ᱛᱚ ᱚᱠᱟ ᱨᱮᱱᱟᱜ ᱞᱳᱠᱮᱥᱚᱱ ᱛᱟᱵᱚᱱ ᱩᱠᱩᱨᱤᱡ? ᱱᱚᱰᱮ ᱠᱷᱚᱱᱟᱜ ᱜᱮ ᱪᱮ? ᱚᱠᱟ ᱥᱮᱫ ᱨᱮᱵᱚᱱ ᱥᱟᱢᱵᱟᱣᱮᱭᱟ ᱟᱫᱚ? ᱯᱷᱟᱫᱟ ᱫᱷᱟᱨᱟ ᱚᱱᱟ ᱠᱟᱹᱥᱤ ᱜᱟᱡᱟᱲ ᱵᱷᱤᱛᱤᱨ ᱨᱮ ᱦᱩᱱᱟᱹᱝ ᱯᱷᱟᱫᱟ ᱫᱷᱟᱨᱟ ᱡᱟᱭᱜᱟ ᱛᱟᱦᱮᱱ ᱫᱚᱨᱠᱟᱨ᱾ ᱠᱷᱟᱱ ᱤᱱᱟᱹ ᱠᱚᱨᱮ᱾ ᱫᱟᱨᱮ ᱵᱩᱴᱟᱹ ᱨᱮᱵᱚ ᱯᱷᱟᱫᱟᱭᱟ, ᱦᱮᱸ? ᱜᱟᱱᱚᱜᱼᱟ᱾ ᱫᱮᱞᱟᱭ, ᱦᱤᱨᱳ ᱵᱚᱞᱚᱱ ᱯᱮ᱾ ᱚᱱᱟ ᱵᱷᱤᱛᱨᱤ ᱨᱮ ᱛᱟᱵᱚᱱ ᱱᱚᱰᱮ ᱯᱷᱟᱫᱟ ᱞᱟᱹᱜᱤᱫ ᱵᱚᱞᱚᱱ ᱯᱮ ᱫᱩ᱾ ᱞᱟᱭᱤᱴ ᱪᱟᱹᱞᱩ ᱠᱚᱜ ᱜᱮᱭᱟ ᱟᱵᱚᱣᱟᱜ ᱫᱚ᱾ ᱟᱵᱚᱭᱤᱡ ᱠᱮᱢᱮᱨᱟᱢᱮᱱ ᱛᱟᱵᱚᱱ᱾ ᱢᱟᱱᱮ ᱦᱤᱨᱳ, ᱵᱚᱰᱤᱢ ᱫᱮᱠᱷᱟᱣ, ᱦᱮᱸ? ᱥᱤᱠᱥ ᱯᱮᱠ, ᱵᱟᱥ᱾ ᱟᱨᱮ ᱵᱷᱟᱭ, ᱱᱚᱝᱠᱟ ᱟᱞᱚᱢ ᱫᱮᱠᱷᱟᱣᱟ, ᱠᱩᱲᱤ ᱠᱚᱠᱚ ᱤᱢᱯᱨᱮᱥᱚᱜᱼᱟ᱾ ᱮᱠᱪᱩᱭᱮᱞᱤ ᱱᱚᱣᱟ ᱫᱟᱨᱮ ᱵᱷᱤᱛᱟᱹᱨ ᱱᱚᱛᱮ ᱨᱮᱱᱟᱜ ᱵᱮᱱᱟᱣ ᱦᱩᱭᱩᱜ ᱠᱟᱱᱟ ᱞᱳᱠᱮᱥᱚᱱ ᱡᱟᱭᱜᱟ᱾ ᱟᱹᱰᱤ ᱰᱮᱧᱡᱟᱨ ᱩᱭᱥᱮᱥ ᱱᱟᱦᱟᱜ ᱦᱩᱭᱩᱜᱼᱟ᱾ ᱡᱚᱛᱚ ᱱᱟᱦᱟᱜ ᱞᱮ ᱵᱮᱱᱟᱣ ᱠᱚᱜᱼᱟ ᱱᱤᱛᱚᱜ ᱫᱚ ᱯᱩᱸᱰ ᱯᱩᱸᱰ ᱠᱟᱹᱥᱤ ᱛᱮ᱾ ᱴᱟᱴᱟ ᱫᱟ ᱴᱷᱤᱠᱟᱹᱜᱼᱟ ᱪᱮ ᱟᱨᱦᱚᱸ ᱵᱟᱝᱟ? ᱱᱚᱜᱼᱚ ᱱᱚᱸᱰᱮ ᱱᱟᱦᱟᱜ ᱞᱳᱠᱮᱥᱚᱱ ᱵᱮᱱᱟᱣ ᱦᱩᱭᱩᱜ ᱠᱟᱱᱟ, ᱠᱟᱹᱴᱤᱡ ᱯᱷᱟᱫᱟ ᱧᱚᱜ ᱠᱟᱛᱮ ᱟᱨ ᱚᱸᱰᱮ ᱱᱟᱦᱟᱜ ᱛᱩᱞ ᱟᱹᱜᱩ ᱠᱟᱛᱮ ᱞᱮ ᱫᱚᱦᱚᱭᱮᱭᱟ᱾ ᱛᱚ ᱵᱷᱤᱰᱤᱭᱳ ᱛᱟᱵᱚᱱ ᱞᱟᱭᱤᱠ ᱯᱮ ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱯᱮ ᱪᱮᱱᱮᱞ ᱟᱨ ᱠᱚᱢᱮᱱᱴ ᱯᱮ ᱱᱟᱦᱟᱜ ᱵᱮᱥ ᱫᱷᱟᱨᱟ, ᱤᱱᱟᱹᱠᱷᱟᱱ ᱟᱨᱦᱚᱸ ᱱᱚᱝᱠᱟ ᱜᱮ ᱵᱷᱤᱰᱤᱭᱳ ᱞᱮ ᱵᱮᱱᱟᱣᱟ᱾ ᱯᱷᱟᱭᱱᱟᱞᱤ ᱪᱟᱵᱟᱭᱮᱱᱟ ᱛᱟᱵᱚᱱ ᱥᱩᱴ, ᱛᱮᱦᱮᱧᱟᱜ ᱠᱷᱚᱛᱚᱢ᱾ ᱛᱚ ᱱᱮᱠᱥᱴ ᱟᱨᱦᱚᱸ ᱵᱚᱱ ᱧᱟᱯᱟᱢᱟ ᱵᱷᱤᱰᱤᱭᱳ ᱞᱟᱹᱜᱤᱫ ᱱᱟᱦᱟᱜ ᱜᱟᱯᱟ ᱦᱚᱸ᱾ ᱛᱮᱦᱮᱧ ᱦᱚᱸ ᱮᱠᱪᱩᱭᱮᱞᱤ ᱫᱚ ᱩᱱᱟᱹᱜ ᱦᱩᱭ ᱠᱚᱜᱼᱟ, ᱟᱹᱰᱤ ᱰᱷᱮᱨ ᱞᱮ ᱥᱩᱴ ᱠᱮᱜᱼᱟ, ᱛᱚ ᱤᱱᱠᱟᱹ ᱤᱱᱠᱟᱹ ᱛᱮᱜᱮ ᱥᱩᱴ ᱞᱚᱜᱚᱱ ᱵᱟᱭ ᱦᱩᱭᱩᱜᱼᱟ᱾ ᱛᱚ ᱠᱤᱪᱷᱩ ᱞᱮ ᱠᱚᱨᱟᱣ ᱟᱠᱟᱫ ᱜᱮᱭᱟ, ᱟᱨ ᱜᱟᱯᱟ ᱱᱟᱦᱟᱜ ᱥᱩᱴ ᱦᱩᱭᱩᱜᱼᱟ, ᱜᱟᱯᱟ ᱥᱩᱴ, ᱜᱟᱯᱟ ᱢᱮᱭᱟᱝ ᱠᱚᱛᱮ ᱪᱟᱵᱟ ᱦᱩᱭᱩᱜᱼᱟ ᱟᱨ ᱵᱷᱤᱰᱤᱭᱳ ᱟᱯᱞᱳᱰ ᱦᱩᱭᱩᱜᱼᱟ᱾ ᱛᱚ ᱠᱟᱹᱥᱤ ᱜᱟᱡᱟᱲ ᱨᱮ ᱵᱚᱞᱚ ᱠᱟᱛᱮ ᱜᱚᱴᱟ ᱯᱟᱞᱮ ᱠᱟᱹᱥᱤ ᱠᱚᱛᱮ ᱞᱮ ᱤᱭᱟᱹ ᱵᱟᱲᱟ ᱟᱠᱟᱱᱟ᱾ ᱡᱚᱛᱚ ᱦᱚᱲ ᱜᱮ ᱠᱟᱹᱥᱤ ᱠᱚᱛᱮ᱾ ᱱᱚᱜᱼᱚᱭ ᱛᱚᱨᱟ ᱵᱞᱮᱠ ᱨᱮ ᱵᱮᱥ ᱧᱮᱞᱚᱜ ᱠᱟᱱᱟ, ᱠᱟᱹᱥᱤ ᱞᱟᱴᱷᱟ ᱟᱠᱟᱱᱟ ᱢᱮᱱᱛᱮ ᱯᱩᱨᱟᱹ ᱛᱟᱜᱽᱲᱟ ᱜᱮ ᱵᱟᱦᱟ ᱟᱠᱟᱱᱟ, ᱵᱟᱦᱟ ᱦᱚᱸ ᱠᱟᱹᱥᱤ ᱦᱚᱸ᱾ ᱯᱷᱳᱴᱳ ᱥᱩᱴ ᱠᱚᱦᱚᱸ ᱵᱮᱥ ᱧᱮᱞᱚᱜᱼᱟ, ᱮᱠᱪᱩᱭᱮᱞᱤ ᱠᱮᱢᱮᱨᱟ ᱵᱟᱹᱱᱩᱜᱼᱟ, ᱟᱵᱚᱣᱟᱜ ᱫᱚ ᱢᱳᱵᱟᱭᱤᱞ ᱜᱮ᱾ ᱛᱚ ᱴᱷᱤᱠᱟ, ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱫᱷᱟᱨᱟ ᱜᱮ, ᱧᱟᱯᱟᱢ ᱟᱵᱚᱱ ᱱᱮᱠᱥᱴ ᱵᱷᱤᱰᱤᱭᱳ ᱨᱮ ᱱᱟᱦᱟᱜ, ᱟᱨ ᱵᱟᱠᱷᱟᱱ ᱦᱟᱱᱛᱮ ᱜᱚᱰᱟ ᱥᱮᱫ ᱨᱮᱵᱚᱱ ᱧᱟᱯᱟᱢᱟ ᱱᱟᱦᱟᱜ, ᱴᱟᱭᱤᱢ ᱧᱟᱢᱚᱜ ᱠᱷᱟᱱ᱾ ᱟᱨ ᱤᱧ ᱫᱚ ᱫᱟᱭᱟ ᱠᱟᱛᱮᱫ ᱤᱠᱟᱹ ᱠᱟᱹᱧ ᱯᱮ, ᱰᱟᱭᱞᱚᱜ ᱦᱚᱸ ᱵᱟᱹᱧ ᱜᱟᱱ ᱫᱷᱟᱨᱟᱭᱮᱜᱼᱟ᱾ ᱦᱤᱨᱳ ᱠᱟᱱᱟᱭ ᱛᱟᱞᱮ, ᱤᱱᱠᱟᱹ ᱟᱞᱚᱯᱮ ᱵᱷᱟᱹᱵᱤᱭᱟ ᱵᱷᱟᱭ᱾ ᱴᱷᱤᱠ, ᱟᱨ ᱦᱟᱸᱜ ᱞᱮ ᱢᱟ ᱱᱤᱛᱚᱜ ᱱᱟᱦᱟᱜ ᱱᱚᱨᱢᱟᱞ ᱱᱟᱦᱟᱜ ᱞᱮ ᱯᱨᱚᱯᱷᱮᱥᱚᱱᱟᱞ ᱞᱮ ᱵᱮᱱᱟᱣᱮᱫᱼᱟ᱾ ᱠᱟᱹᱴᱤᱡ ᱥᱟᱯᱳᱨᱴ ᱮᱢᱚᱜ ᱯᱮ ᱟᱯᱮᱭᱟᱜ, ᱤᱱᱟᱹ ᱠᱷᱟᱱ ᱜᱮ ᱦᱩᱭᱩᱜᱼᱟ᱾ ᱫᱮᱞᱟ ᱚᱱᱛᱮ ᱵᱟᱨᱦᱮ ᱥᱮᱫ ᱜᱮ ᱚᱰᱚᱠ ᱦᱩᱭᱩᱜᱼᱟ᱾ ᱟᱨ ᱩᱢ ᱦᱚᱸ ᱵᱟᱞᱮ ᱩᱢ ᱟᱠᱟᱱᱟ, ᱛᱚ ᱩᱢ ᱦᱚᱸ ᱠᱟᱹᱴᱤᱡ ᱩᱢ ᱵᱟᱲᱟ ᱧᱚᱜ ᱦᱩᱭᱩᱜᱼᱟ᱾ ᱟᱨ ᱥᱮᱱ ᱦᱩᱭᱩᱜᱼᱟ ᱚᱲᱟᱜ ᱥᱮᱫ ᱜᱮ᱾ ᱛᱟᱨᱯᱚᱨᱮ ᱵᱷᱤᱰᱤᱭᱳ ᱠᱚ ᱮᱰᱤᱴ ᱵᱟᱲᱟ ᱠᱟᱛᱮ ᱟᱯᱞᱳᱰ ᱵᱟᱠᱷᱨᱟ ᱟᱨ ᱴᱟᱭᱤᱢ ᱦᱚᱸ ᱵᱟᱭ ᱧᱟᱢᱚᱜᱼᱟ ᱱᱟᱦᱟᱜ, ᱮᱰᱤᱴ ᱦᱚᱸ ᱦᱩᱭᱩᱜᱼᱟ᱾ ᱟᱨ ᱱᱚᱣᱟ ᱵᱷᱤᱰᱤᱭᱳ ᱠᱚ ᱱᱟᱦᱟᱜ ᱛᱤᱥ ᱪᱚ ᱦᱩᱭᱩᱜ ᱠᱟᱱᱟ, ᱱᱚᱣᱟ ᱢᱟ ᱟᱞᱮ ᱠᱚᱱᱯᱷᱟᱨᱢ ᱵᱟᱞᱮ ᱢᱮᱱ ᱫᱟᱲᱮᱭᱟᱜ ᱠᱟᱱᱟ᱾ 10 ᱢᱤᱱᱤᱴ, ᱚᱠᱟᱨᱮ 10 ᱢᱤᱱᱤᱴ, ᱟᱨᱮ ᱵᱷᱟᱭ, 10 ᱥᱮᱠᱮᱱᱰ, 20 ᱥᱮᱠᱮᱱᱰ, 30 ᱥᱮᱠᱮᱱᱰ ᱤᱱᱠᱟᱹ ᱜᱮᱞᱮ ᱵᱮᱱᱟᱣ ᱫᱟᱲᱮᱭᱟᱜ ᱠᱟᱱᱟ᱾ ᱛᱚ ᱤᱱᱟᱹ ᱞᱟᱹᱜᱤᱫ ᱦᱚᱸ ᱟᱹᱰᱤ ᱴᱟᱭᱤᱢ ᱞᱟᱜᱟᱜ ᱠᱟᱱᱟ, ᱪᱮᱫᱟᱜ ᱥᱮ ᱵᱟᱞᱮ ᱜᱟᱱᱮᱜᱼᱟ ᱥᱩᱴ᱾ ᱛᱚ ᱦᱩᱭ ᱮᱱᱟ, ᱛᱮᱦᱮᱧᱟᱜ ᱫᱚ ᱤᱱᱠᱟᱹ ᱫᱷᱟᱨᱟ ᱜᱮ᱾ ᱢᱤᱫᱴᱮᱱ ᱛᱷᱟᱢᱵᱱᱮᱞ ᱵᱟᱠᱷᱨᱟ ᱯᱷᱳᱴᱳ ᱥᱩᱴ ᱦᱩᱭᱩᱜᱼᱟ ᱟᱨ ᱩᱴᱷᱟᱹᱣ ᱦᱩᱭᱩᱜᱼᱟ᱾